99᱾ ᱮᱠᱪᱩᱭᱮᱞᱤ ᱛᱮᱦᱮᱧ ᱟᱵᱚ ᱡᱟᱦᱟᱸ ᱛᱤᱱᱟᱹᱜ ᱥᱟᱱᱛᱟᱲ ᱥᱟᱵᱥᱠᱨᱟᱭᱵᱟᱨ ᱢᱮᱱᱟᱜ ᱠᱚᱣᱟ, ᱡᱟᱦᱟᱸ ᱛᱤᱱᱟᱹᱜ ᱩᱲᱤᱭᱟ ᱥᱟᱵᱥᱠᱨᱟᱭᱵᱟᱨ ᱢᱮᱱᱟᱜ ᱠᱚᱣᱟ, ᱤᱧ ᱨᱮᱱ ᱯᱷᱮᱢᱤᱞᱤ, ᱡᱚᱛᱚ ᱦᱚᱲ ᱵᱟᱠᱷᱨᱟ ᱟᱹᱰᱤ ᱥᱯᱮᱥᱟᱞ ᱫᱤᱱ ᱠᱟᱱᱟ᱾ ᱤᱧᱟᱹᱜ ᱢᱮᱦᱱᱚᱛ ᱢᱟ ᱩᱲᱤᱭᱟ ᱚᱰᱤᱭᱮᱱᱥ ᱠᱷᱚᱱ ᱡᱟᱹᱥᱛᱤ ᱟᱯᱮ ᱯᱮ ᱧᱮᱞ ᱟᱠᱟᱫᱼᱟ, ᱛᱤᱱᱟᱹᱜ ᱤᱧ ᱢᱮᱦᱱᱚᱛ ᱟᱠᱟᱫᱼᱟ ᱤᱧᱟᱹᱜ ᱞᱟᱭᱤᱯᱷ ᱨᱮ᱾ ᱟᱨ ᱛᱮᱦᱮᱧ ᱯᱷᱟᱭᱱᱟᱞᱤ ᱟᱵᱚ ᱩᱲᱤᱭᱟ ᱪᱮᱱᱮᱞ ᱨᱮ 1 ᱢᱤᱞᱤᱭᱚᱱ ᱥᱟᱵᱥᱠᱨᱟᱭᱵᱟᱨ ᱦᱩᱭᱩᱜ ᱠᱟᱱᱟ᱾ ᱥᱟᱱᱛᱟᱲ ᱨᱮᱢᱟ 600K ᱠᱷᱚᱱ ᱦᱚᱸ ᱡᱟᱹᱥᱛᱤ ᱥᱟᱵᱥᱠᱨᱟᱭᱵᱟᱨ ᱠᱚ ᱵᱟᱲᱦᱟᱣ ᱮᱱᱟ, ᱡᱟᱦᱟᱸ ᱫᱚ ᱟᱯᱮᱭᱟᱜ ᱫᱩᱞᱟᱹᱲ ᱠᱷᱟᱹᱛᱤᱨ, ᱟᱯᱮᱭᱟᱜ ᱥᱟᱯᱳᱨᱴ ᱠᱷᱟᱹᱛᱤᱨ᱾ ᱮᱛᱚᱦᱚᱵ ᱠᱷᱚᱱ ᱫᱚ ᱟᱯᱮ ᱠᱟᱱᱟ ᱯᱮ, ᱡᱟᱦᱟᱸᱭ ᱠᱷᱟᱹᱛᱤᱨ ᱛᱮ ᱤᱧ ᱛᱮᱦᱮᱧ ᱱᱚᱣᱟ ᱡᱟᱭᱜᱟ ᱨᱮ ᱢᱤᱱᱟᱹᱧᱟ᱾ ᱱᱤᱛᱚᱜ ᱱᱟᱦᱟᱜ ᱠᱟᱣᱩᱱᱴᱰᱟᱣᱩᱱ ᱱᱟᱦᱟᱜ ᱥᱴᱟᱨᱴᱚᱜ ᱞᱟᱹᱜᱤᱫ, 9,90,900 ᱥᱟᱵᱥᱠᱨᱟᱭᱵᱟᱨ ᱠᱚ ᱦᱩᱭ ᱟᱠᱟᱱᱟ ᱟᱨ 100 ᱥᱟᱵᱥᱠᱨᱟᱭᱵᱟᱨ᱾ ᱠᱟᱣᱩᱱᱴᱰᱟᱣᱩᱱ ᱵᱟᱠᱷᱨᱟ ᱴᱤᱵᱷᱤ ᱠᱚᱧ ᱯᱟᱱᱛᱮ ᱵᱟᱲᱟᱭᱮᱫ ᱛᱟᱦᱮᱸᱫ, ᱛᱚ ᱵᱟᱹᱧ ᱧᱟᱢ ᱞᱮᱜᱼᱟ᱾ ᱞᱟᱥᱴ ᱨᱮ ᱟᱞᱮ ᱢᱤᱫᱴᱟᱝ ᱵᱟᱨᱤᱯᱚᱫᱟ, ᱢᱟᱥᱮ ᱵᱟᱨᱤᱯᱚᱫᱟ ᱴᱷᱮᱱ ᱦᱮᱡ ᱠᱟᱛᱮ ᱯᱨᱚᱡᱮᱠᱴᱚᱨ ᱞᱮ ᱞᱟᱜᱟᱣ ᱟᱠᱟᱫᱼᱟ᱾ ᱛᱚ ᱚᱸᱰᱮ ᱱᱟᱦᱟᱜ ᱠᱟᱣᱩᱱᱴᱰᱟᱣᱩᱱ ᱦᱩᱭᱩᱜᱼᱟ, ᱵᱷᱤᱛᱤᱨ ᱨᱮᱠᱚ ᱯᱨᱤᱯᱟᱨᱮᱥᱚᱱᱮᱜᱼᱟ᱾ ᱛᱚ ᱟᱹᱰᱤᱜᱟᱱ ᱤᱵᱷᱮᱱᱴ ᱱᱟᱦᱟᱜ ᱯᱞᱟᱱ ᱟᱠᱟᱱᱟ, ᱡᱟᱦᱟᱸ ᱫᱚ ᱱᱟᱦᱟᱜ ᱤᱧ ᱞᱟᱹᱭ ᱟᱯᱮᱭᱟ᱾ ᱟᱵᱚ ᱩᱱᱟᱹᱜ ᱢᱟᱨᱟᱝ ᱥᱟᱠᱥᱮᱥ ᱵᱚᱱ ᱮᱪᱤᱵᱷ ᱮᱜᱼᱟ, ᱢᱟᱱᱮ ᱥᱮᱞᱤᱵᱨᱮᱥᱚᱱ ᱦᱚᱸ ᱫᱚᱨᱠᱟᱨᱚᱜ ᱠᱟᱱᱟ, ᱨᱟᱹᱥᱠᱟᱹ ᱨᱚᱢᱚᱡᱽ ᱦᱚᱸ ᱫᱚᱨᱠᱟᱨᱚᱜ ᱠᱟᱱᱟ᱾ ᱚᱱᱟ ᱵᱟᱵᱚᱫ ᱱᱟᱦᱟᱜ ᱛᱤᱥ ᱦᱩᱭᱩᱜ ᱠᱟᱱᱟ, ᱪᱮᱫ ᱵᱟᱝᱟ, ᱡᱚᱛᱚᱣᱟᱜ ᱰᱤᱴᱮᱞᱥ ᱱᱟᱦᱟᱜ ᱱᱚᱣᱟ ᱵᱷᱤᱰᱤᱭᱳ ᱨᱮ ᱱᱟᱦᱟᱜ ᱤᱧ ᱥᱮᱭᱟᱨᱟ᱾ ᱵᱟᱴ ᱚᱱᱟ ᱢᱟᱲᱟᱝ ᱨᱮ ᱟᱵᱚ ᱵᱚᱱ ᱥᱮᱱᱚᱜᱼᱟ, ᱠᱟᱹᱴᱤᱡ ᱵᱚᱱ ᱧᱮᱞᱟ ᱠᱤ ᱪᱮᱫ ᱞᱮᱠᱟ ᱞᱮ ᱯᱨᱤᱯᱮᱭᱟᱨ ᱟᱠᱟᱫ ᱞᱮ, ᱠᱮᱠ ᱠᱚᱞᱮ ᱟᱹᱜᱩ ᱧᱚᱜ ᱟᱠᱟᱫ, ᱟᱨ ᱠᱟᱣᱩᱱᱴᱰᱟᱣᱩᱱ ᱮᱱᱡᱚᱭ ᱯᱮ᱾ ᱟᱵᱚ ᱞᱟᱭᱤᱵᱷ ᱛᱮᱦᱮᱧ ᱢᱮᱫ ᱛᱮᱵᱚᱱ ᱧᱮᱞᱟ ᱠᱤ 1 ᱢᱤᱞᱤᱭᱚᱱ ᱪᱮᱫ ᱞᱮᱠᱟ ᱦᱩᱭᱩᱜ ᱠᱟᱱᱟ, ᱟᱨ ᱤᱧ ᱢᱤᱫᱴᱟᱝ 1 ᱢᱤᱞᱤᱭᱚᱱ ᱥᱟᱵᱥᱠᱨᱟᱭᱵᱟᱨ ᱤᱧ ᱵᱮᱱᱟᱣ ᱞᱟᱹᱜᱤᱫ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱧᱮᱞᱟ ᱠᱟᱣᱩᱱᱴᱰᱟᱣᱩᱱ᱾ ᱛᱚ ᱮᱱᱰ ᱫᱷᱟᱹᱵᱤᱡ ᱧᱮᱞ ᱯᱮ, ᱟᱹᱰᱤ ᱜᱟᱱ ᱜᱟᱞᱢᱟᱨᱟᱣ ᱨᱮᱭᱟᱜ ᱢᱮᱱᱟᱜᱼᱟ ᱱᱟᱦᱟᱜ ᱟᱯᱮ ᱥᱟᱞᱟᱜ᱾ ᱛᱚ ᱱᱚᱰᱮ ᱤᱧ ᱨᱮᱱ ᱯᱩᱨᱟᱹ ᱴᱤᱢ ᱢᱮᱱᱟᱜ ᱠᱚᱣᱟ᱾ ᱱᱚᱛᱮ ᱨᱮ ᱯᱨᱚᱡᱮᱠᱴᱚᱨ ᱠᱚ ᱞᱟᱜᱟᱣ ᱟᱠᱟᱫᱼᱟ, ᱟᱨ ᱱᱚᱛᱮ ᱨᱮ ᱡᱚᱛᱚ ᱠᱚ ᱫᱩᱲᱩᱵ ᱟᱠᱟᱱᱟ, ᱛᱟᱺᱜᱤ ᱟᱠᱟᱫ ᱠᱚ, ᱟᱨ 100 ᱥᱟᱵᱥᱠᱨᱟᱭᱵᱟᱨ ᱫᱚᱨᱠᱟᱨ᱾ ᱧᱮᱞᱮᱫᱼᱟ ᱯᱮ᱾ ᱫᱮᱠᱷᱚ, ᱠᱚᱲᱟᱢ ᱪᱟᱯᱚ ᱧᱚᱜ ᱜᱮ ᱛᱟᱦᱮᱸ ᱦᱮᱸ ᱥᱮ᱾ ᱥᱟᱹᱨᱤ ᱥᱤᱨᱤᱭᱟᱥ ᱡᱚᱛᱚ ᱠᱚ ᱠᱟᱱᱟ᱾ ᱦᱮᱸ, ᱦᱚᱸ᱾ 8, 7, 6, 5, 6, ᱟᱵᱮ 6 ᱱᱟᱭ ᱛᱚ 4, 4᱾ ᱮᱭ, ᱚᱴᱠᱤ, ᱰᱟᱴᱟ ᱥᱚᱨᱤᱱᱤ ᱛᱚ᱾ 7, 3᱾ 98, 99। କଂଗ୍ରାଚୁଲେସନ୍ସ ଭାଇ। ଫଟା, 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 ଅଲଗା ଫଟୋ। କଂଗ୍ରାଚୁଲେସନ୍ ଭାଇ, କଂଗ୍ରାଚୁଲେସନ୍, 1 ମିଲିୟନ୍ କମ୍ପ୍ଲିଟ୍। साइड से, साइड से, साइड से, साइड से। ଗୋଟେ ସାଇଡ୍, ଗୋଟେ ସାଇଡ୍, ଗୋଟେ ସାଇଡ୍। ସର୍ଟସ୍ କି ଲଗେଇ। ଏପଟେ ଦେଖ, ଏପଟେ ଦେଖ। ପୁରା। ଟିକେ ଲେଟ୍। ରେଡି? ଚଲୋ, ରେଡି? ୟେସ୍। ᱠᱮᱠ ᱠᱚᱞᱮ ᱜᱮᱫ ᱵᱟᱲᱟ ᱠᱮᱜᱼᱟ ᱟᱨ ᱠᱟᱣᱩᱱᱴᱰᱟᱣᱩᱱ ᱦᱩᱭᱮᱱᱟ᱾ ᱟᱨ ᱤᱵᱷᱮᱱᱴ ᱦᱟᱸᱜ ᱡᱟᱦᱟᱸ ᱞᱮᱠᱟ ᱛᱟᱦᱮᱱ ᱠᱟᱱᱟ ᱱᱟᱦᱟᱜ ᱤᱧ ᱞᱟᱹᱭ ᱟᱯᱮᱭᱟ᱾ ᱱᱚᱰᱮ ᱡᱚᱛᱚ ᱦᱚᱲ ᱰᱤᱥᱠᱟᱥᱚᱱᱮᱫ ᱛᱟᱦᱮᱸ ᱞᱮ ᱤᱵᱷᱮᱱᱴ ᱵᱟᱨᱮᱛᱮ ᱟᱨ ᱯᱨᱳᱜᱨᱟᱢ ᱵᱟᱨᱮᱛᱮ᱾ ᱛᱚ ᱠᱟᱹᱴᱤᱡ ᱨᱚᱯᱚᱲ ᱵᱟᱲᱟᱜ ᱠᱟᱱᱟᱞᱮ᱾ ᱱᱤᱛᱚᱝ ᱫᱟᱠᱟ ᱡᱚᱢ ᱞᱮ ᱥᱮᱱᱚᱜᱼᱟ, ᱧᱤᱫᱟᱹ 12 ᱵᱟᱡᱟᱣ ᱮᱱᱟ᱾ ᱫᱟᱠᱟ ᱡᱚᱢ ᱠᱟᱛᱮ ᱥᱮᱛᱟᱜ ᱱᱟᱜ ᱟᱨᱦᱚᱸ ᱱᱟᱜ ᱱᱚᱣᱟ ᱵᱞᱚᱜ ᱠᱚᱱᱴᱤᱱᱤᱭᱩ ᱛᱟᱦᱮᱱ ᱠᱟᱱᱟ ᱱᱟᱜ, ᱪᱮᱫ ᱚᱠᱟᱨᱮ ᱯᱨᱳᱜᱨᱟᱢ ᱦᱩᱭᱩᱜ ᱠᱟᱱᱟ ᱜᱚᱴᱟ ᱱᱟᱜ ᱤᱧ ᱟᱥᱮᱱ ᱯᱮᱭᱟ᱾ ᱫᱮᱞᱟ ᱟᱢ᱾ ᱛᱚ ᱱᱚᱰᱮ ᱦᱚᱞᱟ ᱢᱟ ᱠᱮᱠ ᱠᱚ ᱜᱮᱫ ᱦᱩᱭᱮᱱᱟ ᱟᱨ ᱱᱤᱛᱚᱝ ᱦᱚᱞ ᱧᱮᱞᱤᱧ ᱦᱮᱡ ᱟᱠᱟᱱᱟ᱾ ᱦᱚᱞ ᱤᱧ ᱫᱮᱠᱷᱟᱣ ᱟᱯᱮᱭᱟ, ᱡᱟᱦᱟᱸ ᱴᱷᱮᱱ ᱫᱚ ᱟᱵᱚᱣᱟᱜ ᱱᱟᱜ ᱥᱚᱦᱤᱫ ᱥᱢᱨᱩᱛᱤ ᱵᱷᱚᱵᱚᱱ ᱨᱮ ᱢᱤᱴᱟᱯ ᱤᱵᱷᱮᱱᱴ ᱟᱨ ᱠᱟᱞᱪᱟᱨᱟᱞ ᱯᱨᱳᱜᱨᱟᱢ ᱛᱟᱦᱮᱱ ᱠᱟᱱᱟ᱾ ᱤᱧ ᱨᱮᱱ ᱡᱚᱴᱟᱣ ᱠᱚ ᱡᱚᱛᱚ ᱦᱚᱲ ᱱᱟᱜ ᱠᱚ ᱦᱤᱡᱩᱜ ᱠᱟᱱᱟ, ᱟᱵᱚᱣᱟᱜ ᱥᱮᱞᱤᱵᱨᱮᱥᱚᱱ ᱦᱩᱭᱩᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱥᱚᱦᱤᱫ ᱥᱢᱨᱩᱛᱤ ᱵᱷᱚᱵᱚᱱ ᱠᱟᱱᱟ᱾ ᱛᱚ ᱵᱷᱤᱛᱨᱤ ᱦᱚᱞ ᱠᱚ ᱱᱟᱜ ᱢᱤᱫ ᱫᱮᱠᱷᱟᱣ ᱟᱯᱮᱭᱟ ᱱᱟᱜ, ᱵᱟᱴ ᱚᱱᱟ ᱢᱟᱲᱟᱝ ᱨᱮ ᱟᱵᱚ ᱠᱤᱪᱷᱩ ᱜᱟᱱ ᱜᱟᱞᱢᱟᱨᱟᱣ ᱢᱮᱱᱟᱜᱼᱟ, ᱡᱟᱦᱟᱸ ᱞᱮᱠᱟ ᱠᱤ ᱟᱵᱚ ᱤᱵᱷᱮᱱᱴ ᱱᱟᱜ ᱦᱩᱭᱩᱜ ᱠᱟᱱᱟ 6 ᱛᱟᱹᱨᱤᱠᱷ ᱦᱤᱞᱳᱜ, ᱟᱨ ᱥᱚᱦᱤᱫ ᱥᱢᱨᱩᱛᱤ ᱵᱷᱚᱵᱚᱱ ᱨᱮ ᱫᱤᱱ ᱵᱮᱲᱟ ᱱᱚᱰᱮ ᱵᱟᱨᱤᱯᱟᱫᱟ ᱨᱮ᱾ ᱛᱚ ᱡᱟᱦᱟᱸ ᱥᱟᱺᱜᱤᱧ ᱨᱮᱯᱮ ᱛᱟᱦᱮᱱ, ᱤᱧ ᱨᱮᱱ ᱥᱟᱵᱥᱠᱨᱟᱭᱵᱟᱨ, ᱤᱧ ᱨᱮᱱ ᱯᱷᱮᱢᱤᱞᱤ, ᱤᱧ ᱨᱮᱱ ᱡᱟᱦᱟᱸᱭ ᱦᱚᱲ ᱠᱚ ᱮᱛᱚᱦᱚᱵ ᱠᱷᱚᱱ ᱤᱧ ᱫᱩᱞᱟᱹᱲ ᱟᱨ ᱥᱟᱯᱳᱨᱴ ᱠᱚ ᱮᱢ ᱟᱠᱟᱫᱤᱧᱟ, ᱤᱧ ᱛᱮᱦᱮᱧ ᱱᱚᱣᱟ ᱡᱟᱭᱜᱟ ᱨᱮ ᱢᱤᱱᱟᱹᱧᱟ, 1 ᱢᱤᱞᱤᱭᱚᱱ ᱥᱟᱵᱥᱠᱨᱟᱭᱵᱟᱨ ᱤᱧ ᱥᱮᱴᱮᱨ ᱟᱠᱟᱫ ᱠᱚᱣᱟ, ᱚᱱᱟ ᱫᱚ ᱟᱯᱮ ᱵᱟᱠᱷᱨᱟ ᱛᱮ᱾ ᱛᱚ ᱟᱯᱮ ᱠᱚ ᱢᱟᱲᱟᱝ ᱟᱹᱰᱤ ᱟᱹᱰᱤ ᱥᱟᱨᱦᱟᱣ᱾ ᱟᱨ ᱱᱤᱛᱚᱝ ᱤᱧ ᱢᱟ ᱱᱚᱣᱟ ᱤᱵᱷᱮᱱᱴ ᱵᱟᱠᱷᱨᱟ ᱛᱮ ᱟᱨ ᱯᱨᱳᱜᱨᱟᱢ ᱵᱟᱠᱷᱨᱟ ᱛᱮ ᱟᱹᱰᱤ ᱴᱮᱱᱥᱚᱱ ᱨᱮ ᱢᱤᱱᱟᱹᱧᱟ᱾ 4-5 ᱫᱤᱱ ᱢᱟᱲᱟᱝ ᱠᱷᱚᱱ ᱟᱨᱮᱧᱡᱽᱢᱮᱱᱴ ᱤᱧ ᱪᱷᱩᱴᱟᱹᱣ ᱟᱠᱟᱱᱟ, ᱦᱚᱲ ᱪᱮᱫ ᱞᱮᱠᱟ ᱨᱮᱠᱚ ᱦᱤᱡᱩᱜᱼᱟ, ᱥᱮᱱᱚᱜᱼᱟ ᱠᱚ, ᱮᱱᱡᱚᱭ ᱫᱟᱲᱮᱭᱟᱜᱼᱟ ᱠᱚ᱾ ᱟᱨ ᱡᱚᱛᱚ ᱦᱚᱲ ᱜᱮ ᱱᱟᱜ ᱠᱚ ᱦᱤᱡᱩᱜ ᱠᱟᱱᱟ, ᱡᱟᱦᱟᱸ ᱛᱤᱱᱟᱹᱜ ᱟᱨᱴᱤᱥᱴ ᱟᱵᱚᱨᱮᱱ ᱢᱮᱱᱟᱜ ᱠᱚᱣᱟ᱾ ᱟᱨ ᱵᱟᱦᱨᱮ ᱠᱷᱚᱱ ᱦᱚᱸ ᱡᱟᱦᱟᱸᱭ ᱠᱚ ᱢᱮᱱᱟᱜ ᱯᱮᱭᱟ, ᱢᱚᱭᱩᱨᱵᱷᱚᱸᱡᱽ ᱵᱟᱦᱨᱮ ᱠᱷᱚᱱ, ᱡᱚᱛᱚ ᱦᱚᱲ ᱦᱤᱡᱩᱜ ᱯᱮ, ᱯᱨᱳᱜᱨᱟᱢ ᱱᱟᱦᱟᱜ ᱵᱚᱱ ᱮᱱᱡᱚᱭᱟ᱾ ᱚᱱᱟ ᱠᱷᱟᱹᱛᱤᱨ ᱱᱟᱜ ᱱᱤᱛᱚᱝ ᱦᱚᱞ ᱠᱚ ᱱᱟᱜ ᱧᱮᱞᱮᱫᱼᱟ ᱞᱮ, ᱱᱚᱰᱮ ᱰᱮᱠᱳᱨᱮᱥᱚᱱ ᱪᱮᱫ ᱦᱩᱭᱩᱜᱼᱟ ᱪᱮᱫ ᱵᱟᱝᱟ, ᱡᱚᱛᱚᱣᱟᱜ ᱥᱯᱮᱥᱟᱞ ᱠᱤᱪᱷᱩ ᱱᱟᱜ ᱤᱧ ᱯᱞᱟᱱᱮᱜᱼᱟ᱾ ᱟᱨ ᱚᱱᱟᱜᱮ ᱫᱮᱞᱟ ᱢᱟ ᱦᱚᱞ ᱵᱷᱤᱛᱤᱨ ᱵᱚᱱ ᱥᱮᱱ ᱞᱮᱱ᱾ ᱥᱮᱫ ᱨᱮᱯᱮ ᱧᱮᱞᱮᱫᱼᱟ, ᱢᱮᱱᱟᱜᱼᱟ ᱱᱟᱦᱟᱜ, ᱪᱮᱫ ᱠᱚ ᱢᱮᱛᱟᱜᱼᱟ, ᱥᱴᱮᱡᱽ᱾ ᱱᱚᱣᱟ ᱫᱚ ᱥᱴᱮᱡᱽ ᱢᱮᱱᱟᱜᱼᱟ, ᱱᱚᱣᱟ ᱱᱟᱦᱟᱜ ᱰᱮᱠᱳᱨᱮᱥᱚᱱᱚᱜᱼᱟ ᱱᱟᱦᱟᱜ, ᱯᱩᱨᱟᱹ LED ᱠᱚ ᱱᱟᱦᱟᱜ ᱞᱟᱜᱟᱜᱼᱟ, ᱚᱱᱟ ᱜᱮᱞᱮ ᱰᱤᱥᱠᱟᱥᱚᱱᱮᱫ ᱛᱟᱦᱮᱸᱫ᱾ ᱟᱨ ᱡᱩᱫᱤ ᱵᱟᱦᱨᱮ ᱨᱮᱯᱮ ᱧᱮᱞᱟ, ᱮᱱᱠᱷᱟᱱ ᱚᱰᱤᱭᱮᱱᱥ ᱫᱩᱲᱩᱵ ᱵᱟᱠᱷᱨᱟ ᱨᱮᱱᱟᱜ ᱪᱮᱭᱟᱨ ᱢᱮᱱᱟᱜᱼᱟ, ᱱᱚᱝᱠᱟ ᱢᱮᱱᱟᱜᱼᱟ᱾ ᱱᱚᱣᱟ ᱮᱨᱤᱭᱟ ᱨᱮ ᱱᱟᱦᱟᱜ ᱟᱵᱚᱣᱟᱜ ᱯᱟᱨᱯᱷᱚᱨᱢᱮᱱᱥ ᱥᱮᱱᱚᱜᱼᱟ᱾ ᱟᱨ ᱥᱟᱱᱛᱟᱲ ᱨᱮᱱ ᱡᱟᱦᱟᱸ ᱛᱤᱱᱟᱹᱜ ᱟᱨᱴᱤᱥᱴ ᱱᱟᱦᱟᱜ ᱡᱚᱛᱚ ᱠᱚ ᱦᱤᱡᱩᱜ ᱠᱟᱱᱟ ᱱᱟᱦᱟᱜ, ᱤᱧ ᱨᱮᱱ ᱡᱚᱴᱟᱣ ᱜᱮ ᱡᱚᱛᱚ ᱱᱟᱦᱟᱜ ᱢᱮᱱᱟᱜ ᱠᱚᱣᱟ᱾ ᱚᱱᱟ ᱥᱟᱶᱛᱮ ᱱᱟᱦᱟᱜ ᱵᱟᱦᱨᱮ ᱩᱲᱤᱭᱟᱹ ᱨᱮᱱ ᱠᱤᱪᱷᱩ ᱦᱚᱲ ᱱᱟᱦᱟᱜ ᱠᱚ ᱦᱤᱡᱩᱜ ᱠᱟᱱᱟ᱾ ᱛᱚ ᱩᱲᱤᱭᱟᱹ ᱥᱟᱱᱛᱟᱲ ᱢᱮᱥᱟ ᱠᱟᱛᱮ ᱯᱟᱨᱯᱷᱚᱨᱢᱮᱱᱥ ᱦᱩᱭᱩᱜᱼᱟ ᱱᱟᱦᱟᱜ᱾ ᱛᱚ ᱧᱮᱞᱮᱫ ᱟᱹᱧ ᱱᱟᱦᱟᱜ ᱡᱟᱦᱟᱸ ᱛᱤᱱᱟᱹᱜ ᱵᱮᱴᱟᱨᱤᱧ ᱠᱚᱨᱟᱣ ᱫᱟᱲᱮᱭᱟᱜ ᱠᱟᱱᱟ᱾ ᱟᱨ ᱮᱠᱞᱟ ᱦᱚᱲ ᱛᱚ ᱡᱚᱴᱟᱣ ᱠᱚᱜᱮ ᱢᱮᱥᱟ ᱠᱟᱛᱮ ᱱᱟᱦᱟᱜ ᱠᱚ ᱦᱮᱞᱯ ᱤᱧ ᱠᱟᱱᱟ ᱟᱨ ᱟᱯᱮ ᱠᱚᱣᱟᱜ ᱥᱟᱯᱳᱨᱴ ᱛᱟᱦᱮᱱ ᱢᱟ᱾ ᱛᱚ ᱚᱱᱟᱜᱮ ᱱᱟᱦᱟᱜ ᱫᱮᱞᱟ ᱢᱟ ᱵᱟᱦᱨᱮ ᱛᱮᱵᱚᱱ ᱥᱮᱱ ᱞᱮᱱ ᱜᱮ᱾ ᱧᱮᱞ ᱠᱮᱜᱼᱟ ᱯᱮ ᱱᱚᱣᱟ ᱢᱮᱡᱟᱨᱢᱮᱱᱴ ᱠᱚᱞᱮ ᱠᱚᱨᱟᱣᱮᱫ ᱛᱟᱦᱮᱸᱫ᱾ ଏପଟୁ ଫେସିଂ ହେଲା, ସେ ସ୍କ୍ରିନ୍ ଯେମିତି ଲାଗିବା କଥା ଆମର ବ୍ୟାନର ଏକା ସବୁ ଲାଗିକି ରହିଲା, ସାଉଣ୍ଡ ସିଷ୍ଟମ୍ ଦୁଇଟା ରହିଲା। ଲୋକ ଯେଉଁମାନେ ଓଭର କ୍ରାଉଡ୍ ଲୋକ ଆସିଲେ। ᱟᱹᱰᱤ ᱫᱤᱱ ᱯᱚᱨᱮ ᱯᱩᱨᱟᱹ ᱵᱟᱥᱠᱮ ᱫᱟᱠᱟ ᱡᱚᱢ ᱦᱩᱭᱩᱜ ᱠᱟᱱᱟ, ᱧᱮᱞᱮᱫᱼᱟ ᱯᱮ᱾ ᱛᱚ ᱫᱟᱠᱟ ᱵᱚᱱ ᱡᱚᱢ ᱧᱚᱜ ᱞᱮᱜᱮ, ᱛᱟᱨᱯᱚᱨᱮ ᱟᱨᱚ ᱱᱟᱜ ᱠᱟᱹᱢᱤ ᱵᱟᱠᱷᱨᱟ ᱵᱚᱱ ᱚᱰᱚᱠᱚᱜᱼᱟ᱾ ᱤᱧ ᱨᱩᱢ ᱛᱤᱧ ᱦᱮᱡ ᱮᱱᱟ, ᱫᱟᱠᱟ ᱠᱚᱧ ᱡᱚᱢ ᱵᱟᱲᱟ ᱠᱮᱜᱼᱟ᱾ ᱟᱨ ᱫᱤᱱ ᱥᱟᱨᱟ ᱟᱹᱰᱤ ᱜᱟᱱ ᱠᱟᱹᱢᱤ ᱠᱚ ᱪᱟᱵᱟ ᱠᱟᱛᱮ ᱦᱮᱡ ᱮᱱᱟ, ᱡᱚᱛᱚ ᱯᱞᱟᱱ ᱪᱮᱫ ᱞᱮᱠᱟ ᱦᱩᱭᱩᱜᱼᱟ ᱪᱮᱫ ᱵᱟᱝᱟ, ᱢᱮᱡᱟᱨᱢᱮᱱᱴ ᱠᱚ ᱦᱟᱱᱟ ᱱᱟᱣᱟ ᱟᱹᱰᱤ ᱜᱟᱱ ᱡᱤᱱᱤᱥ ᱪᱮᱫ ᱞᱮᱠᱟ ᱯᱟᱨᱯᱷᱚᱨᱢ ᱦᱩᱭᱩᱜᱼᱟ ᱪᱮᱫ ᱵᱟᱝᱟ, ᱡᱚᱛᱚᱣᱟᱜ ᱨᱚᱯᱚᱲ ᱠᱟᱛᱮ ᱦᱮᱡ ᱮᱱᱟ᱾ ᱠᱟᱹᱢᱤ ᱱᱤᱛᱚᱝ ᱫᱚ ᱱᱟᱜ ᱪᱟᱹᱞᱩᱜᱼᱟ ᱱᱟᱜ, ᱜᱮᱥᱴ ᱨᱮᱭᱟᱜ ᱞᱤᱥᱴ ᱤᱧ ᱜᱮ ᱵᱮᱱᱟᱣ ᱦᱩᱭᱟᱹᱧᱟ, ᱚᱠᱚᱭ ᱠᱚᱠᱚ ᱦᱤᱡᱩᱜᱼᱟ ᱚᱠᱚᱭ ᱠᱚ ᱵᱟᱝᱟ, ᱤᱧ ᱨᱮᱱ ᱯᱮᱲᱟ ᱚᱲᱟᱜ ᱦᱚᱲ ᱠᱚ ᱡᱚᱛᱚ ᱦᱚᱲ, ᱤᱧ ᱨᱮᱱ ᱡᱚᱴᱟᱣ ᱠᱚ ᱡᱚᱛᱚ ᱱᱟᱜ ᱚᱱᱟ ᱞᱤᱥᱴ ᱠᱚ ᱵᱮᱱᱟᱣ ᱠᱮᱜ ᱟᱹᱧ᱾ ᱛᱟᱨᱯᱚᱨᱮ ᱜᱮᱥᱴ ᱠᱚ ᱚᱠᱚᱭ ᱦᱚᱦᱚ ᱦᱩᱭᱩᱜᱼᱟ, ᱯᱟᱨᱢᱤᱥᱚᱱ, ᱥᱤᱠᱩᱨᱤᱴᱤ, ᱦᱟᱱᱟ ᱱᱟᱣᱟ, ᱟᱯᱮ ᱠᱚᱯᱮ ᱦᱤᱡᱩᱜ ᱠᱟᱱᱟ ᱟᱯᱮ ᱵᱟᱠᱷᱨᱟ ᱪᱮᱫ ᱞᱮᱠᱟ ᱮᱱᱮᱡ ᱥᱮᱨᱮᱧ ᱨᱮᱭᱟᱜ ᱮᱱᱴᱟᱨᱴᱮᱱᱢᱮᱱᱴ ᱠᱚ, ᱟᱨ ᱟᱯᱮ ᱠᱚ ᱡᱟᱦᱟᱸᱭ ᱥᱟᱺᱜᱤᱧ ᱠᱷᱚᱱ ᱠᱚ ᱦᱤᱡᱩᱜ ᱠᱟᱱᱟ ᱩᱱᱠᱩ ᱠᱚ ᱪᱮᱫ ᱞᱮᱠᱟ ᱨᱮᱠᱚ ᱵᱮᱥ ᱨᱮᱠᱚ ᱦᱤᱡᱩᱜᱼᱟ ᱛᱟᱦᱮᱱᱟᱠᱚ, ᱚᱱᱟ ᱠᱚ ᱱᱟᱜ᱾ ᱛᱚ ᱚᱱᱟᱜᱮ ᱟᱯᱮ ᱡᱚᱛᱚ ᱦᱚᱲ ᱱᱮᱣᱛᱟ ᱛᱟᱦᱮᱱᱟ, ᱵᱚᱭᱦᱟ ᱢᱤᱥᱤ ᱠᱚ ᱡᱚᱛᱚ ᱦᱚᱲ ᱜᱮ ᱡᱟᱦᱟᱸᱭ ᱛᱤᱱᱟᱹᱜ ᱦᱚᱲ ᱢᱮᱱᱟᱜ ᱯᱮᱭᱟ, ᱡᱚᱛᱚ ᱦᱚᱲ ᱤᱧ ᱨᱮᱱ ᱡᱚᱴᱟᱣ ᱠᱚ ᱱᱟᱜ ᱠᱚ ᱦᱤᱡᱩᱜ ᱠᱟᱱᱟ᱾ ᱞᱤᱢᱟᱱ ᱦᱩᱭᱮᱱᱟ, ᱩᱨᱢᱤᱞᱟ ᱦᱩᱭᱮᱱᱟ, ᱥᱚᱛᱭᱚᱢᱟ ᱦᱩᱭᱮᱱᱟ, ᱥᱟᱜᱩᱱᱟ ᱦᱩᱭᱮᱱᱟ, ᱡᱚᱛᱚ ᱦᱤᱨᱳ ᱦᱤᱨᱳᱭᱤᱱ, ᱡᱚᱛᱚ ᱤᱧ ᱨᱮᱱ ᱯᱷᱨᱮᱱᱰ ᱥᱟᱨᱠᱮᱞ ᱨᱮ ᱚᱞᱢᱳᱥᱴ ᱟᱨᱴᱤᱥᱴ ᱜᱮ ᱢᱮᱱᱟᱜ ᱠᱚᱣᱟ ᱱᱟᱜ᱾ ᱛᱚ ᱩᱱᱠᱩ ᱡᱚᱛᱚ ᱦᱚᱲ ᱱᱟᱜ ᱠᱚ ᱦᱤᱡᱩᱜ ᱠᱟᱱᱟ ᱟᱨ ᱟᱯᱮ ᱦᱚᱸ ᱥᱟᱶᱛᱮ ᱦᱤᱡᱩᱜ ᱯᱮ, ᱮᱱᱡᱚᱭᱟᱵᱚᱱ ᱱᱟᱜ 6 ᱛᱟᱹᱨᱤᱠᱷ ᱥᱚᱦᱤᱫ ᱥᱢᱨᱩᱛᱤ ᱵᱷᱚᱵᱚᱱ ᱵᱟᱨᱤᱯᱟᱫᱟ ᱨᱮ᱾ ᱟᱨ ᱚᱱᱟᱜᱮ 1 ᱢᱤᱞᱤᱭᱚᱱ ᱢᱟ ᱢᱤᱫᱴᱟᱝ ᱪᱮᱱᱮᱞ ᱨᱮ ᱦᱩᱭᱮᱱᱟ, ᱛᱚ ᱥᱟᱱᱛᱟᱲ ᱪᱮᱱᱮᱞ ᱨᱮ ᱵᱟᱭ ᱦᱩᱭ ᱠᱟᱱᱟ, ᱛᱚ ᱱᱚᱣᱟ ᱦᱚᱸ ᱱᱟᱜ ᱴᱟᱨᱜᱮᱴ ᱵᱚᱱ ᱫᱚᱦᱚᱭᱟ ᱠᱚᱨᱟᱣ ᱵᱟᱠᱷᱨᱟ᱾ ᱵᱟᱴ ᱟᱯᱮᱭᱟᱜ ᱫᱩᱞᱟᱹᱲ ᱟᱨ ᱥᱟᱯᱳᱨᱴ ᱟᱹᱰᱤ ᱜᱟᱱ ᱢᱮᱱᱟᱜᱼᱟ, 6 ᱞᱟᱠᱷ ᱥᱟᱵᱥᱠᱨᱟᱭᱵᱟᱨ ᱠᱚ ᱦᱩᱭ ᱟᱠᱟᱱᱟ ᱤᱧ ᱵᱟᱠᱷᱨᱟ, ᱚᱱᱟ ᱦᱚᱸ ᱟᱹᱰᱤ ᱢᱟᱨᱟᱝ ᱠᱟᱛᱷᱟ ᱠᱟᱱᱟ ᱥᱟᱱᱛᱟᱲ ᱨᱮ᱾ ᱛᱚ ᱚᱱᱟᱜᱮ ᱢᱟ ᱛᱚᱵᱮ ᱠᱷᱟᱱ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱮᱜᱼᱟ᱾ ᱟᱹᱰᱤ ᱵᱟᱹᱧ ᱞᱟᱸᱜᱟ ᱟᱠᱟᱱᱟ, ᱪᱮᱫ ᱞᱮᱠᱟ ᱵᱷᱤᱰᱤᱭᱳᱧ ᱵᱮᱱᱟᱣ ᱟᱠᱟᱫ ᱵᱟᱹᱧ ᱵᱮᱱᱟᱣ ᱟᱠᱟᱫ ᱵᱟᱹᱧ ᱵᱟᱲᱟᱭᱟ, ᱵᱟᱴ ᱞᱟᱭᱤᱠ ᱦᱚᱴᱚ ᱠᱟᱜ ᱯᱮ, ᱠᱚᱢᱮᱱᱴ ᱦᱚᱴᱚ ᱠᱟᱜ ᱯᱮ, ᱪᱮᱱᱮᱞ ᱥᱟᱵᱥᱠᱨᱟᱭᱤᱵ ᱯᱮ, ᱱᱚᱣᱟ ᱦᱚᱸ 1 ᱢᱤᱞᱤᱭᱚᱱ ᱦᱩᱭᱩᱜ ᱢᱟ᱾ ᱛᱚ ᱟᱹᱰᱤ ᱟᱹᱰᱤ ᱫᱩᱞᱟᱹᱲ ᱟᱨ ᱥᱟᱨᱦᱟᱣ᱾ ᱛᱚ ᱚᱱᱟᱜᱮ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱜ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾